ᱟᱹᱰᱤ ᱪᱮᱦᱨᱟ ᱠᱩᱲᱤ ᱫᱚ, ᱱᱩᱱᱟᱹᱜ ᱪᱚᱨᱚᱠ ᱠᱩᱲᱤ ᱫᱚ ᱱᱚᱣᱟ ᱟᱲᱮ ᱯᱟᱥᱮ ᱨᱮᱫᱚ ᱵᱟᱹᱪᱩᱜ ᱟᱠᱟᱫ ᱠᱚᱣᱟ᱾ ᱦᱟᱯᱮ, ᱵᱟᱠᱷᱟᱱ ᱠᱟᱹᱴᱤᱡ ᱪᱟᱞᱟᱣ ᱥᱩᱨ ᱠᱟᱛᱮᱱ ᱠᱟᱛᱷᱟ ᱧᱚᱜ ᱦᱩᱭᱩᱜᱼᱟ, ᱱᱚᱢᱵᱚᱨ ᱠᱚ ᱠᱚᱭ ᱦᱩᱭᱩᱜᱼᱟ, ᱫᱩᱠ ᱥᱩᱠ ᱤᱧ ᱨᱚᱯᱚᱲ ᱧᱚᱜᱟ, ᱟᱨ ᱵᱟᱝᱠᱷᱟᱱ ᱫᱚ ᱫᱩᱞᱟᱹᱲ ᱠᱟᱛᱷᱟ ᱛᱚ ᱱᱟᱜ ᱤᱧ ᱞᱟᱹᱭᱟ, ᱟᱫᱚ ᱤᱧ ᱪᱟᱞᱟᱣ ᱧᱚᱜ ᱞᱮᱱ ᱜᱮ᱾ ᱯᱮᱲᱟ ᱵᱩᱲᱦᱤᱢ ᱫᱩᱲᱩᱵ ᱟᱠᱟᱱᱟ ᱵᱟ? ᱦᱳᱭ, ᱫᱩᱲᱩᱵ ᱟᱠᱟᱱᱟᱹᱧ᱾ ᱚᱠᱟ ᱥᱮᱱᱮᱢ ᱪᱟᱞᱟᱜ ᱞᱟᱹᱜᱤᱫ ᱥᱮ? ᱦᱳᱭ, ᱪᱟᱞᱟᱜ ᱞᱟᱹᱜᱤᱫ ᱤᱧ ᱚᱱᱠᱟ ᱫᱚ᱾ ᱦᱟ, ᱦᱟ, ᱤᱧ ᱦᱚᱸ ᱚᱱᱠᱟ ᱫᱚᱧ ᱪᱟᱞᱟᱜ ᱠᱟᱱᱟ, ᱵᱩᱡᱷᱟᱹᱣ ᱥᱮ᱾ ᱟᱫᱚ ᱪᱮᱫ ᱤᱧ ᱢᱮᱱᱮᱫ ᱛᱟᱦᱮᱱ, ᱦᱳᱭ ᱥᱮ, ᱟᱢ ᱦᱚᱸᱢ ᱪᱟᱞᱟᱜ ᱠᱟᱱᱟ, ᱤᱧ ᱦᱚᱸᱧ ᱪᱟᱞᱟᱜ ᱠᱟᱱ ᱜᱮᱭᱟ, ᱤᱱᱠᱟᱹᱛᱮ ᱱᱤᱝᱠᱟᱹᱛᱮ᱾ ᱚᱱᱠᱟ ᱱᱮᱛᱟᱨ ᱡᱩᱜᱽ ᱠᱷᱟᱨᱟᱯ ᱜᱮᱭᱟ᱾ ᱥᱩᱵᱤᱫᱷᱟ ᱚᱥᱩᱵᱤᱫᱷᱟ ᱞᱟᱹᱜᱤᱫ ᱢᱤᱫ ᱦᱚᱲ ᱫᱚᱨᱠᱟᱨ ᱥᱮ ᱵᱟᱝ? ᱚᱱᱟᱛᱤᱧ ᱢᱮᱱᱮᱫ ᱛᱟᱦᱮᱱ, ᱱᱚᱢᱵᱚᱨ ᱦᱩᱱᱟᱹᱝ ᱵᱤᱱ ᱮᱢᱚᱜ ᱠᱷᱟᱱ ᱫᱚ ᱱᱟᱯᱟᱭ ᱠᱚᱜᱼᱟ ᱟᱫᱚ᱾ ᱱᱚᱢᱵᱚᱨ? ᱦᱳᱭ, ᱢᱟᱱᱮ ᱧᱮᱞ ᱵᱤᱱ, ᱚᱠᱟᱨᱮ ᱥᱩᱵᱤᱫᱷᱟ ᱚᱥᱩᱵᱤᱫᱷᱟ, ᱟᱨ ᱵᱟᱝᱠᱷᱟᱱ ᱚᱱᱠᱟ ᱵᱩᱜᱤ ᱵᱟᱹᱲᱤᱡ ᱨᱚᱯᱚᱲ ᱦᱚᱸ ᱜᱟᱱᱚᱜ ᱜᱮᱭᱟ ᱥᱮ ᱵᱟᱝᱟ? ᱪᱮᱫ ᱵᱤᱱ ᱞᱟᱹᱭᱟ, ᱱᱚᱢᱵᱚᱨ ᱵᱤᱱ ᱮᱢᱚᱜᱼᱟ? ᱦᱳᱭ, ᱛᱚᱵᱮ ᱠᱷᱟᱱ ᱴᱷᱤᱠ ᱜᱮᱭᱟ᱾ ᱟᱪᱪᱷᱟ᱾ ᱟᱪᱪᱷᱟ, ᱪᱮᱫ ᱧᱩᱛᱩᱢ ᱢᱟᱥᱮ? ᱪᱮᱫ ᱧᱩᱛᱩᱢ ᱵᱤᱱ ᱥᱮᱵᱟ? ᱧᱩᱛᱩᱢ ᱵᱟ? ᱦᱳᱭ᱾ ᱠᱟᱹᱦᱩ ᱴᱩᱰᱩ᱾ ᱱᱚᱣᱟ ᱢᱟ ᱟᱹᱰᱤ ᱮᱴᱟᱜ ᱞᱮᱠᱟᱱ ᱧᱩᱛᱩᱢ ᱫᱚ᱾ ᱟᱫᱚ ᱪᱮᱫ ᱤᱧ ᱞᱟᱹᱭᱟ, ᱤᱧ ᱜᱚᱲᱚᱢ ᱦᱟᱲᱟᱢ ᱛᱟᱠᱚ ᱠᱚ ᱧᱩᱛᱩᱢ ᱟᱠᱟᱫᱤᱧ᱾ ᱱᱚᱝᱠᱟ ᱜᱮ ᱟᱢ ᱜᱚᱲᱚᱢ ᱦᱟᱲᱟᱢ ᱛᱟᱠᱚ ᱠᱚ ᱧᱩᱛᱩᱢ ᱟᱠᱟᱫ ᱢᱮᱭᱟ? ᱦᱳᱭ᱾ ᱱᱚᱰᱮ ᱜᱮ? ᱦᱳᱭ, ᱱᱚᱰᱮ ᱜᱮ᱾ ᱦᱮᱸ? ᱦᱳᱭ, ᱱᱚᱰᱮ ᱜᱮ᱾ ᱟᱫᱚ ᱱᱚᱰᱮ ᱫᱚ ᱪᱮᱫ ᱠᱟᱹᱢᱤ? ᱚᱱᱠᱟ ᱜᱮ ᱠᱟᱹᱢᱤ ᱢᱮᱱᱟᱜᱼᱟ᱾ ᱠᱟᱹᱢᱤ ᱢᱮᱱᱟᱜᱼᱟ? ᱦᱳᱭ, ᱢᱮᱱᱟᱜᱼᱟ᱾ ᱱᱚᱰᱮ ᱠᱷᱚᱡ ᱮᱢ ᱥᱮᱱ ᱫᱟᱲᱮᱭᱟᱜᱼᱟ? ᱦᱚᱸ, ᱥᱮᱱ ᱫᱟᱲᱮᱭᱟᱜ ᱟᱹᱧ, ᱥᱮᱱ ᱫᱟᱲᱮᱭᱟᱜ ᱟᱹᱧ᱾ ᱟᱪᱪᱷᱟ, ᱛᱚᱵᱮ ᱦᱟᱛᱚᱢ ᱱᱚᱰᱮ ᱠᱷᱚᱡ ᱫᱚᱧ ᱨᱩᱣᱟᱹᱲᱟ? ᱦᱚᱸ, ᱫᱩ ᱨᱩᱣᱟᱹᱲ ᱢᱮ᱾ ᱦᱮᱸ? ᱨᱩᱣᱟᱹᱲ ᱢᱮ ᱫᱩ᱾ ᱭᱟ, ᱦᱟᱯᱮ ᱥᱮ ᱛᱟᱞᱟᱝ, ᱟᱸᱡᱚᱢ ᱢᱮ, ᱟᱸᱡᱚᱢ ᱢᱮᱥᱮ ᱠᱟᱹᱴᱤᱡ᱾ ᱦᱮᱸ? ᱭᱟ, ᱟᱸᱡᱚᱢ ᱞᱮᱢ ᱛᱟᱞᱟᱝ᱾ ᱪᱮᱫ ᱠᱟᱛᱷᱟ ᱢᱟᱥᱮ? ᱭᱟ, ᱟᱢᱟᱜ ᱟᱹᱰᱤ ᱡᱳᱨᱥᱳᱨ ᱠᱟᱹᱢᱤᱢ ᱪᱷᱩᱴᱟᱹᱣ ᱟᱠᱟᱱ ᱫᱚ ᱞᱮᱯᱲᱟ, ᱢᱤᱫᱴᱟᱝ ᱠᱟᱛᱷᱟ ᱛᱟᱦᱮᱸ ᱠᱟᱱᱟ ᱦᱩᱱᱟᱹᱝ, ᱟᱫᱚ᱾ ᱠᱟᱛᱷᱟ ᱢᱟ ᱠᱟᱛᱷᱟ ᱜᱤᱧ ᱴᱷᱤᱠᱟᱹ ᱫᱟᱲᱮᱭᱟᱜ ᱠᱟᱱᱟ, ᱱᱚᱣᱟ ᱡᱷᱟᱹᱱᱴᱤ ᱫᱤᱱ ᱠᱚ ᱫᱤᱱ, ᱵᱩᱡᱷᱟᱹᱣ ᱥᱮ? ᱦᱮᱸ᱾ ᱱᱚᱜᱼᱚᱭ ᱢᱟᱱᱮ ᱞᱟᱲᱮ ᱦᱤᱡᱩᱜ ᱠᱟᱱᱟ ᱵᱟ? ᱵᱟᱨᱥᱤᱧ ᱢᱟᱲᱟᱝ ᱨᱮ ᱥᱤᱫᱟᱹ ᱧᱚᱜ ᱤᱧ ᱧᱮᱞ ᱞᱮᱜᱼᱟ᱾ ᱦᱮᱸ᱾ ᱱᱚᱜᱼᱚᱭ ᱛᱮᱦᱮᱧ ᱧᱮᱞ ᱵᱟᱲᱟ ᱛᱮᱫᱚ ᱱᱚᱣᱟ ᱫᱚ ᱞᱟᱲᱮ ᱪᱟᱵᱟ ᱟᱠᱟᱱᱟ᱾ ᱛᱚ ᱵᱟᱢ ᱴᱷᱮᱞᱟᱣ ᱥᱤᱫᱷᱟᱹ ᱞᱮᱠᱷᱟᱱ ᱯᱩᱨᱟᱹ ᱦᱟᱸᱜ ᱜᱤᱛᱤᱡ ᱩᱛᱟᱹᱨᱚᱜᱼᱟ᱾ ᱟᱫᱚ ᱥᱤᱢ ᱥᱩᱠᱨᱤ ᱢᱮᱨᱚᱢ ᱡᱷᱚᱛᱚ ᱦᱟᱸᱜ ᱠᱚ ᱵᱚᱞᱚᱱᱟ᱾ ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ, ᱤᱭᱟᱹ, ᱪᱮᱫ ᱠᱟᱛᱷᱟ? ᱤᱧ ᱦᱚᱸ ᱚᱱᱠᱟ ᱜᱮ ᱯᱨᱚᱵᱞᱮᱢ ᱧᱚᱜ ᱨᱮ ᱢᱮᱱᱟᱜ ᱟᱠᱟᱫᱤᱧ ᱛᱟᱦᱮᱱ᱾ ᱢᱟᱥᱮ ᱞᱟᱹᱭ ᱛᱟᱞᱟᱝ ᱢᱮ, ᱵᱟᱠᱷᱟᱡ ᱞᱟᱝ ᱫᱩᱲᱩᱵ ᱜᱚᱫᱚᱜᱼᱟ᱾ ᱢᱟ᱾ ᱭᱟ, ᱫᱩᱲᱩᱵ᱾ ᱫᱩᱲᱩᱵ ᱢᱮ, ᱫᱩᱲᱩᱵ ᱢᱮ᱾ ᱭᱟ, ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱦᱚᱞᱟ ᱢᱟᱦᱫᱮᱨ ᱜᱮ, ᱦᱚᱞᱟ ᱢᱟᱦᱫᱮᱨ ᱨᱮᱱᱟᱜ 8 ᱫᱤᱱ ᱜᱟᱱ ᱦᱩᱭ ᱠᱟᱱᱟ᱾ ᱢᱤᱫᱴᱟᱝ ᱠᱩᱲᱤ ᱥᱟᱞᱟᱜ ᱵᱚᱥ ᱥᱴᱮᱱᱰ ᱨᱮ ᱧᱟᱯᱟᱢ ᱦᱩᱭ ᱞᱮᱱᱟ᱾ ᱟᱪᱪᱷᱟ᱾ ᱟᱵᱚ ᱵᱚᱥ ᱥᱴᱮᱱᱰ ᱜᱮ, ᱦᱟᱱᱟ ᱤᱭᱟᱹ ᱠᱚᱫᱚ ᱵᱟᱡᱟᱨ ᱵᱚᱥ ᱥᱴᱮᱱᱰ ᱠᱟᱛᱷᱟ ᱫᱚ ᱵᱟᱹᱧ ᱢᱮᱱᱮᱫᱼᱟ᱾ ᱭᱟ, ᱱᱚᱢᱵᱚᱨ ᱠᱚ ᱮᱯᱮᱢ ᱦᱩᱭᱱᱟ, ᱟᱹᱰᱤ ᱥᱤᱵᱤᱞ ᱥᱤᱵᱤᱞ ᱞᱤᱧ ᱨᱚᱯᱚᱲ ᱠᱟᱱᱟ, ᱯᱩᱨᱟᱹ ᱫᱩᱞᱟᱹᱲ ᱪᱟᱹᱞᱩ ᱟᱠᱟᱱᱟ ᱥᱚᱭ ᱥᱚᱭ ᱛᱮ᱾ ᱯᱩᱨᱟᱹ ᱵᱤᱱ ᱫᱩᱞᱟᱹᱲ ᱠᱟᱜᱼᱟ? ᱯᱩᱨᱟᱹ ᱞᱤᱧ ᱫᱩᱞᱟᱹᱲ ᱟᱠᱟᱫᱼᱟ, ᱢᱮᱱᱠᱷᱟᱱ ᱩᱱᱤ ᱵᱟᱭ ᱯᱟᱹᱛᱭᱟᱹᱣᱟᱹᱧ ᱠᱟᱱᱟ᱾ ᱢᱟᱱᱮ ᱟᱢᱮᱢ ᱠᱩᱥᱤᱭᱟᱭ ᱠᱟᱱᱟ ᱢᱮᱱᱛᱮ ᱵᱟᱢ ᱯᱟᱹᱛᱭᱟᱹᱣ ᱠᱟᱱᱟ? ᱵᱟᱝᱟ, ᱤᱧᱤᱧ ᱠᱩᱥᱤᱭᱟᱭ ᱠᱟᱱᱟ, ᱚᱱᱟ ᱫᱚᱭ ᱯᱟᱹᱛᱭᱟᱹᱜ ᱠᱟᱱᱟ᱾ ᱦᱮᱸ᱾ ᱢᱮᱱᱫᱚ ᱤᱧ ᱟᱞᱮ ᱚᱲᱟᱜ ᱛᱤᱧ ᱟᱹᱜᱩᱭᱟ ᱢᱮᱱᱛᱮ ᱵᱟᱭ ᱯᱟᱹᱛᱭᱟᱹᱜ ᱠᱟᱱᱟ᱾ ᱳᱦᱳ, ᱢᱟᱱᱮ ᱠᱟᱛᱷᱟᱧ ᱵᱩᱡᱷᱟᱹᱣ ᱠᱮᱜᱼᱟ, ᱟᱢ ᱦᱟᱸᱜ ᱧᱮᱯᱮᱞ ᱠᱟᱛᱷᱟ ᱠᱚᱢ ᱞᱟᱹᱭᱟᱭ ᱠᱟᱱᱟ, ᱯᱟᱞᱮ ᱵᱟᱭ ᱨᱮᱵᱮᱱ ᱠᱟᱱᱟᱭ ᱵᱟ? ᱦᱳᱭ᱾ ᱟᱪᱪᱷᱟ, ᱪᱮᱫ ᱞᱮᱠᱟᱛᱮ ᱪᱮᱫ ᱤᱧ ᱪᱤᱠᱟᱹᱭᱟ, ᱚᱱᱟ ᱠᱟᱛᱷᱟ ᱵᱟᱹᱧ ᱟᱪᱪᱷᱟ, ᱪᱚᱨᱚᱠ ᱜᱮᱭᱟᱭ ᱠᱩᱲᱤ? ᱪᱚᱨᱚᱠ ᱢᱟᱱᱮ ᱯᱩᱨᱟᱹ ᱟᱨᱟᱜ ᱜᱮᱛᱟᱭ ᱞᱩᱴᱤ ᱠᱚ᱾ ᱵᱟᱹᱦᱩ ᱞᱮᱠᱷᱟᱱ ᱜᱟᱱᱚᱜᱼᱟ ᱥᱮ? ᱵᱟᱹᱦᱩ ᱢᱟᱱᱮ? ᱟᱞᱟᱝ ᱢᱟ ᱫᱚ ᱵᱚᱭᱦᱟ ᱥᱟᱹᱜᱟᱹᱭ ᱛᱟᱞᱟᱝ, ᱦᱮᱸ? ᱜᱤᱫᱽᱨᱟᱹ ᱠᱷᱚᱡ ᱢᱤᱫ ᱛᱮᱞᱟᱝ ᱚᱞᱚᱜ ᱠᱟᱱ ᱠᱷᱟᱹᱛᱤᱨ ᱞᱟᱝ ᱜᱟᱛᱮᱜ ᱠᱟᱱᱟ᱾ ᱜᱟᱛᱮᱜ ᱠᱟᱱᱟ᱾ ᱦᱮᱸ? ᱟᱫᱚ ᱢᱤᱫᱴᱟᱝ ᱠᱟᱛᱷᱟᱧ ᱞᱟᱹᱭᱟᱢ ᱛᱟᱞᱟᱝ᱾ ᱢᱟᱥᱮ, ᱪᱮᱫ ᱠᱟᱛᱷᱟ? ᱦᱮᱸ, ᱜᱟᱛᱮ ᱦᱤᱥᱟᱹᱵ ᱛᱮ, ᱵᱚᱭᱦᱟ ᱦᱤᱥᱟᱹᱵ ᱛᱮ, ᱵᱟᱱᱟᱨ ᱡᱟᱦᱟᱸ ᱦᱤᱥᱟᱹᱵ ᱛᱮ, ᱥᱮ ᱠᱟᱛᱷᱟ ᱢᱟ ᱤᱱᱟᱹ ᱜᱮ᱾ ᱥᱤᱸᱫᱩᱨ ᱠᱤᱨᱤᱧ ᱠᱟᱛᱮ ᱞᱟᱝ ᱤᱫᱤᱭᱟ᱾ ᱥᱤᱸᱫᱩᱨ ᱞᱟᱝ ᱠᱤᱨᱤᱧᱟ? ᱤᱛᱩᱱ ᱩᱛᱟᱹᱨᱟᱭ ᱢᱮ, ᱢᱮᱛᱟᱭ ᱢᱮ, ᱵᱟᱢ ᱯᱟᱹᱛᱭᱟᱹᱜ ᱠᱟᱱᱟ ᱛᱚ, ᱤᱛᱩᱱ ᱩᱛᱟᱹᱨᱟᱢᱟᱹᱧ, ᱤᱫᱤ ᱢᱤᱭᱟᱹᱧ ᱚᱲᱟᱜ ᱛᱮ, ᱪᱮᱫ ᱮᱢ ᱞᱟᱹᱭᱮᱜᱼᱟ? ᱮᱱᱟ ᱯᱩᱨᱟᱹ ᱨᱮᱵᱮᱱ ᱩᱛᱟᱹᱨᱚᱜᱼᱟ᱾ ᱨᱮᱵᱮᱱᱟᱭ ᱥᱮ? ᱥᱟᱞᱟ, ᱱᱚᱣᱟ ᱫᱚ ᱢᱤᱫᱴᱟᱝ ᱠᱟᱛᱷᱟ ᱞᱮᱠᱟᱱ ᱠᱟᱛᱷᱟᱢ ᱢᱮᱛᱟ ᱫᱤᱧᱟ᱾ ᱠᱟᱛᱷᱟ ᱢᱟᱱᱮ ᱵᱟᱭ ᱢᱟᱱᱟ ᱫᱟᱲᱮᱭᱟᱢᱟ, ᱡᱷᱚᱛᱚ ᱠᱩᱲᱤ ᱜᱮ ᱡᱟᱶᱟᱭᱚᱜ ᱥᱟᱱᱟ ᱠᱚᱣᱟ᱾ ᱦᱳᱭ, ᱦᱳᱭ᱾ ᱚᱱᱟ ᱠᱷᱟᱹᱛᱤᱨ ᱜᱮ ᱵᱟᱠᱚ ᱯᱟᱹᱛᱭᱟᱹᱜᱼᱟ᱾ ᱡᱩᱫᱤ ᱡᱟᱶᱟᱭ ᱤᱫᱤ ᱠᱟᱛᱷᱟ ᱜᱮᱢ ᱢᱮᱛᱟ ᱫᱮᱭᱟ, ᱤᱛᱩᱱ ᱩᱛᱟᱹᱨᱟᱢᱟᱹᱧ ᱱᱚᱰᱮ ᱜᱮ, ᱪᱚᱞᱚ, ᱥᱟᱸᱜᱮ ᱥᱟᱸᱜᱮ ᱨᱮᱵᱮᱱᱟ᱾ ᱥᱟᱸᱜᱮ ᱥᱟᱸᱜᱮ ᱨᱮᱵᱮᱱᱟ ᱥᱮ? ᱢᱮᱥᱮ ᱫᱮᱞᱟ᱾ ᱮᱭ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱪᱮᱫ, ᱪᱮᱫ, ᱪᱮᱫ? ᱭᱟ, ᱠᱩᱲᱤ ᱥᱟᱞᱟᱜ ᱧᱮᱯᱮᱞᱚᱜ ᱮᱢ ᱪᱟᱞᱟᱜ ᱠᱟᱱᱟ, ᱚᱱᱟ ᱢᱟ ᱴᱷᱤᱠ ᱠᱟᱛᱷᱟ ᱜᱮ᱾ ᱤᱧ ᱦᱚᱸ ᱟᱭᱰᱤᱭᱟᱧ ᱮᱢ ᱠᱟᱜ ᱢᱮ, ᱚᱱᱟ ᱦᱚᱸ ᱴᱷᱤᱠ ᱠᱟᱛᱷᱟ᱾ ᱥᱤᱸᱫᱩᱨ ᱦᱚᱸᱢ ᱯᱚᱠᱮᱴ ᱨᱮᱢ ᱥᱟᱵᱟᱣ ᱠᱟᱜᱼᱟ, ᱚᱱᱟ ᱦᱚᱸ ᱴᱷᱤᱠ ᱠᱟᱛᱷᱟ᱾ ᱢᱮᱱᱠᱷᱟᱱ ᱤᱧ ᱛᱤᱥ ᱨᱮᱦᱚᱸ ᱠᱩᱲᱤ ᱥᱟᱞᱟᱜ ᱵᱟᱹᱧ ᱧᱮᱯᱮᱞ ᱟᱠᱟᱱᱟ, ᱵᱩᱡᱷᱟᱹᱣ᱾ ᱞᱟᱹᱭ ᱫᱚ ᱟᱭᱰᱤᱭᱟ ᱫᱚᱧ ᱮᱢ ᱫᱟᱲᱮᱭᱟᱢᱟ, ᱧᱮᱯᱮᱞ ᱠᱷᱟᱱ ᱜᱮ ᱠᱟᱹᱴᱤᱡ ᱞᱟᱡᱟᱣ ᱫᱷᱟᱨᱟᱧ ᱵᱩᱡᱷᱟᱹᱣᱟ, ᱤᱧ ᱫᱚ ᱥᱩᱨ ᱵᱟᱹᱧ ᱥᱮᱱᱚᱜ ᱛᱟᱞᱟᱝᱟ᱾ ᱭᱟ, ᱧᱮᱞ ᱢᱮ᱾ ᱦᱮᱸ᱾ ᱦᱮᱸ? ᱦᱮᱸ᱾ ᱤᱧ ᱟᱢ ᱡᱚᱴᱟᱣ ᱠᱟᱛᱮᱧ ᱟᱹᱜᱩ ᱠᱮᱫ ᱢᱮᱭᱟ, ᱪᱮᱫᱟᱜ ᱟᱢ ᱵᱟᱢ ᱴᱷᱤᱠᱟᱹ ᱫᱟᱲᱮᱭᱟᱜ ᱠᱟᱱᱟ? ᱪᱮᱫᱟᱜ ᱭᱟ? ᱪᱮᱫ, ᱪᱮᱫ? ᱢᱮᱱ ᱫᱚ ᱩᱱᱤ ᱠᱩᱲᱤ ᱵᱟᱭ ᱨᱮᱵᱮᱱ ᱠᱟᱱᱟ᱾ ᱟᱪᱪᱷᱟ᱾ ᱵᱟᱭ ᱨᱮᱵᱮᱱ ᱠᱟᱱᱟ ᱢᱟᱱᱮ ᱵᱟᱭ ᱯᱟᱹᱛᱭᱟᱹᱜ ᱠᱟᱱᱟ ᱤᱧᱤᱧ ᱤᱫᱤᱭᱮᱭᱟ ᱢᱮᱱᱛᱮ᱾ ᱚᱱᱟ ᱤᱛᱩᱫ ᱟᱭ ᱫᱚᱢ᱾ ᱤᱛᱩᱫ ᱟᱭᱟᱹᱧ ᱫᱚ᱾ ᱤᱛᱩᱫ ᱠᱟᱛᱮ ᱡᱩᱫᱤ ᱵᱚᱦᱚᱜ ᱮ ᱞᱚᱦᱚᱫ ᱜᱚᱫ ᱠᱮᱫ, ᱪᱟᱵᱟᱭᱮᱱᱟ, ᱛᱟᱨᱯᱚᱨᱮ ᱫᱚ? ᱳᱦᱳ, ᱦᱳᱭ, ᱠᱟᱛᱷᱟ ᱠᱷᱟᱨᱟᱯᱚᱜᱼᱟ᱾ ᱠᱟᱛᱷᱟ ᱠᱷᱟᱨᱟᱯᱚᱜᱼᱟ, ᱩᱱᱤ ᱛᱟᱨᱯᱚᱨᱮ ᱟᱨᱚ ᱢᱮᱱᱟ, "ᱤᱧ ᱫᱚ ᱵᱟᱹᱧ ᱯᱟᱹᱛᱭᱟᱹᱜᱼᱟ᱾" ᱚᱱᱟ ᱠᱷᱟᱹᱛᱤᱨ ᱛᱮ ᱢᱳᱵᱟᱭᱤᱞ ᱦᱮᱸ᱾ ᱥᱟᱵ ᱢᱮ᱾ ᱦᱮᱸ᱾ ᱤᱧ ᱡᱚᱠᱷᱚᱱᱤᱧ ᱤᱛᱩᱫ ᱟᱭ ᱫᱚ, ᱦᱮᱸ᱾ ᱱᱚᱣᱟ ᱢᱳᱵᱟᱭᱤᱞ ᱛᱮ ᱛᱟᱞᱟᱝ ᱯᱷᱳᱴᱳ ᱜᱚᱫ ᱠᱟᱞᱤᱧ ᱢᱮ᱾ ᱤᱱᱟᱹ ᱯᱚᱨᱮ ᱠᱩᱲᱤ ᱵᱟᱭ ᱯᱟᱹᱛᱭᱟᱹᱣ ᱠᱟᱛᱮᱱ ᱪᱟᱞᱟᱜᱼᱟᱭ ᱚᱠᱟᱛᱮ᱾ ᱚᱦᱚ, ᱢᱟᱱᱮ ᱟᱢ ᱚᱱᱟ ᱤᱛᱩᱫ ᱡᱚᱠᱷᱟ, ᱦᱮᱸ᱾ ᱢᱚᱞᱚᱝ ᱨᱮ ᱤᱛᱩᱫ ᱡᱚᱠᱷᱟ ᱤᱧᱤᱧ ᱯᱷᱳᱴᱳ ᱵᱤᱱᱟ᱾ ᱯᱷᱳᱴᱳ ᱞᱤᱧ ᱢᱮ᱾ ᱮ, ᱯᱷᱳᱴᱳ ᱱᱤᱦᱟᱹᱛᱤ ᱫᱚᱨᱠᱟᱨ᱾ ᱭᱟ, ᱯᱷᱳᱴᱳ ᱵᱟᱝᱠᱷᱟᱱ ᱫᱚ ᱩᱱᱤ ᱪᱤᱠᱟᱹᱛᱮᱢ ᱯᱟᱹᱛᱭᱟᱹᱣ ᱦᱚᱪᱚᱭᱟ, ᱢᱟᱥᱮ ᱞᱟᱹᱭ ᱢᱮ? ᱴᱷᱤᱠ ᱜᱮᱭᱟ, ᱪᱚᱞᱚ, ᱯᱷᱳᱴᱳ ᱡᱚᱠᱷᱟ ᱩᱛᱟᱹᱨ ᱦᱟᱸᱜ ᱦᱩᱭ ᱢᱮ, ᱤᱧ ᱫᱚ ᱱᱚᱝᱠᱟ ᱫᱮᱭᱟ ᱥᱮᱫ ᱠᱟᱛᱮᱫ ᱤᱧ ᱛᱟᱦᱮᱸ ᱦᱟᱛᱟᱲ ᱠᱚᱜᱼᱟ᱾ ᱟᱨ ᱡᱩᱫᱤᱢ ᱢᱮᱱᱮᱜᱼᱟ, ᱴᱷᱤᱠ ᱜᱮᱭᱟ, ᱪᱮᱫ ᱦᱚᱸ ᱵᱟᱝᱟ᱾ ᱤᱧ ᱡᱚᱠᱷᱚᱱ ᱯᱚᱡᱤᱥᱚᱱ ᱛᱤᱧ ᱦᱮᱡ ᱮᱱᱟ, ᱦᱳᱭ, ᱩᱱ ᱡᱚᱠᱷᱚᱱ ᱟᱢ ᱯᱷᱳᱴᱳ ᱨᱟᱠᱟᱵ ᱜᱚᱫ ᱠᱟᱜ ᱢᱮ᱾ ᱞᱟᱡᱟᱜ ᱟᱹᱧ ᱭᱟ ᱟᱹᱰᱤ ᱡᱳᱨ ᱤᱧ ᱫᱚ, ᱵᱩᱡᱷᱟᱹᱣ᱾ ᱭᱟ, ᱟᱞᱚᱢ ᱞᱟᱡᱟᱜᱼᱟ, ᱤᱱᱟᱹᱜ ᱛᱮᱫ ᱠᱟᱹᱴᱤᱡ ᱪᱩᱞᱩᱝ, ᱵᱩᱡᱷᱟᱹᱣ᱾ ᱪᱚᱞᱚ᱾ ᱦᱤᱡᱩᱜ ᱢᱮ ᱫᱮᱞᱟ᱾ ᱪᱚᱞᱚ᱾ ᱛᱤᱨᱮ ᱦᱮᱡ ᱟᱠᱟᱱᱟ ᱠᱟᱹᱦᱩ? ᱥᱮᱴᱮᱨ ᱱᱟ ᱟᱢ ᱫᱚ ᱱᱤᱛ ᱮᱱᱟ? ᱦᱳᱭ, ᱱᱚᱜᱼᱚᱭ ᱦᱤᱡᱩᱜ ᱦᱤᱡᱩᱜ ᱛᱮᱜᱮ ᱠᱟᱹᱴᱤᱡ ᱵᱤᱞᱚᱢ ᱧᱚᱜ ᱮᱱᱟ ᱟᱫᱚ᱾ ᱟᱨ ᱮᱠᱞᱟ ᱦᱚᱸ ᱠᱟᱹᱴᱤᱡ ᱚᱠᱟ ᱞᱮᱠᱟᱢ ᱦᱤᱡᱩᱜᱼᱟ, ᱚᱱᱟᱛᱮ ᱡᱚᱴᱟᱧ ᱟᱹᱜᱩ ᱛᱚᱨᱟ ᱟᱠᱟᱫᱮᱭᱟ ᱟᱫᱚ᱾ ᱡᱚᱴᱟᱢ ᱟᱹᱜᱩ ᱛᱚᱨᱟ ᱠᱮᱫᱮᱭᱟ? ᱦᱳᱭ, ᱢᱟᱱᱮ ᱤᱧᱟᱹᱜ ᱢᱮᱱ ᱠᱟᱛᱷᱟ ᱦᱩᱭᱩᱜ ᱠᱟᱱᱟ, ᱦᱳᱭ, ᱚᱱᱮ ᱡᱮ ᱵᱟᱞᱟᱝ ᱠᱟᱛᱷᱟ ᱞᱮᱱᱟ, ᱦᱳᱭ᱾ ᱵᱟᱢ ᱯᱟᱹᱛᱭᱟᱹᱜ ᱠᱟᱱ ᱫᱚ ᱡᱮ ᱤᱧ ᱟᱞᱮ ᱚᱲᱟᱜ ᱛᱤᱧ ᱤᱫᱤ ᱢᱮᱭᱟ ᱢᱮᱱᱛᱮ᱾ ᱟᱫᱚ ᱚᱱᱟ ᱠᱷᱟᱹᱛᱤᱨ ᱛᱮ ᱟᱢ ᱯᱟᱹᱛᱭᱟᱹᱜ ᱞᱮᱠᱟᱱ ᱡᱤᱱᱤᱥ ᱤᱧ ᱟᱹᱜᱩ ᱛᱚᱨᱟ ᱟᱠᱟᱫᱼᱟ᱾ ᱪᱮᱫ ᱮᱢ ᱟᱹᱜᱩ ᱟᱠᱟᱫᱼᱟ? ᱱᱚᱜᱼᱚᱭ ᱯᱩᱴᱲᱤ᱾ ᱪᱮᱫ ᱢᱮᱱᱟᱜᱼᱟ ᱚᱱᱟ ᱨᱮᱫᱚ? ᱟᱢ ᱢᱮᱱᱟᱢ ᱯᱟᱞᱮ ᱪᱮᱫ ᱠᱚᱧ ᱯᱩᱴᱲᱤ ᱟᱹᱜᱩ ᱟᱠᱟᱫᱼᱟ? ᱟᱫᱚ ᱥᱩᱠᱷᱟᱹ ᱞᱟᱫ ᱠᱚ? ᱥᱩᱠᱷᱟᱹ ᱞᱟᱫ ᱫᱚ ᱵᱟᱝᱟ, ᱟᱨ ᱡᱤᱞ ᱯᱚᱴᱚᱢ ᱦᱚᱸ ᱵᱟᱝᱟ᱾ ᱱᱚᱣᱟ ᱫᱚ ᱦᱩᱭᱩᱜ ᱠᱟᱱᱟ ᱟᱢ ᱞᱟᱹᱜᱤᱫ ᱛᱮ᱾ ᱱᱚᱜᱼᱚ ᱱᱟ ᱥᱟᱢᱟᱱᱤᱧ ᱟᱹᱜᱩ ᱛᱚᱨᱟ ᱟᱠᱟᱫᱼᱟ, ᱵᱩᱡᱷᱟᱹᱣ ᱥᱮ᱾ ᱱᱚᱣᱟ ᱢᱟ ᱥᱤᱸᱫᱩᱨ ᱠᱟᱱᱟ᱾ ᱭᱟ ᱦᱳᱭ, ᱱᱚᱣᱟ ᱥᱤᱸᱫᱩᱨ ᱜᱤᱧ ᱟᱹᱜᱩ ᱟᱠᱟᱫ᱾ ᱟᱢ ᱯᱟᱨᱟ ᱚᱱᱮ ᱵᱟᱢ ᱯᱟᱹᱛᱭᱟᱹᱜ ᱠᱟᱱ ᱛᱟᱦᱮᱱ ᱫᱚ ᱡᱮ ᱤᱧᱤᱧ ᱤᱫᱤ ᱢᱮᱭᱟ ᱢᱮᱱᱛᱮ, ᱚᱱᱟ ᱠᱷᱟᱹᱛᱤᱨ ᱛᱮ ᱱᱚᱣᱟ ᱥᱤᱸᱫᱩᱨᱤᱧ ᱟᱹᱜᱩ ᱠᱟᱛᱮ ᱱᱟᱦᱟᱜ ᱱᱚᱣᱟ ᱛᱮ ᱟᱢᱤᱧ ᱤᱧᱤᱧ ᱢᱮ ᱞᱟᱹᱜᱤᱫ, ᱵᱩᱡᱷᱟᱹᱣᱮᱫ ᱟᱢ ᱥᱮ? ᱛᱚᱵᱮ ᱨᱮᱦᱚᱸ ᱡᱩᱫᱤ ᱵᱟᱢ ᱤᱫᱤᱭᱤᱧᱟ? ᱭᱟᱧ ᱤᱫᱤ ᱢᱮᱭᱟ, ᱱᱚᱣᱟ ᱠᱚᱫᱚ ᱟᱨ ᱱᱩᱭᱟᱜ ᱵᱩᱫᱷᱤ ᱠᱟᱱᱟ ᱡᱚᱛᱚ, ᱵᱩᱡᱷᱟᱹᱣ᱾ ᱦᱳᱭ, ᱦᱳᱭ᱾ ᱦᱳᱭ, ᱵᱮᱥ ᱴᱷᱤᱠ ᱞᱟᱹᱭ ᱢᱮ, ᱵᱮᱥ ᱴᱷᱤᱠ ᱤᱧᱟᱹᱜ ᱠᱟᱛᱷᱟ ᱞᱟᱹᱭ ᱢᱮ, ᱦᱳᱭ, ᱤᱧᱟᱹᱜ ᱠᱟᱛᱷᱟ᱾ ᱱᱚᱣᱟ ᱤᱧ ᱫᱚ ᱢᱟᱲᱟᱝ ᱫᱚ ᱵᱟᱹᱧ ᱵᱷᱟᱹᱵᱤ ᱟᱠᱟᱫ ᱛᱟᱦᱮᱱ, ᱵᱩᱡᱷᱟᱹᱣ᱾ ᱵᱟᱹᱧ ᱵᱷᱟᱹᱵᱤ ᱟᱠᱟᱫ ᱛᱟᱦᱮᱱ ᱱᱚᱣᱟ ᱥᱟᱢᱟᱱ ᱠᱟᱛᱷᱟ ᱫᱚ᱾ ᱱᱩᱭᱮ ᱢᱮᱛᱟ ᱦᱟᱫᱤᱧᱟ, ᱵᱟᱭ ᱯᱟᱹᱛᱭᱟᱹᱜ ᱠᱟᱱ ᱠᱷᱟᱱ ᱫᱚ ᱟᱢ ᱫᱚ ᱢᱤᱫᱴᱟᱝ ᱯᱚᱴᱚᱢ ᱥᱤᱸᱫᱩᱨ ᱤᱫᱤ ᱠᱟᱛᱮᱢ ᱪᱟᱞᱟᱜ ᱢᱮᱥᱮ, ᱢᱤᱫ ᱵᱚᱦᱚᱜ ᱤᱛᱩᱫ ᱟᱭ ᱢᱮ, ᱪᱮᱫ ᱞᱮᱠᱟᱨᱮ ᱵᱟᱭ ᱯᱟᱹᱛᱭᱟᱹᱜ ᱠᱟᱱᱟ ᱟᱢᱮᱢ ᱟᱹᱜᱩᱭᱮᱭᱟ ᱢᱮᱱᱛᱮ᱾ ᱚᱱᱟ ᱠᱷᱟᱹᱛᱤᱨᱤᱧ ᱟᱹᱜᱩ ᱠᱮᱜᱼᱟ ᱥᱮ ᱱᱩᱭᱟᱜ ᱵᱩᱫᱷᱤ ᱛᱮ᱾ ᱟᱫᱚ ᱪᱮᱫ ᱵᱟᱝ ᱵᱤᱞᱚᱢ ᱪᱮᱫᱟᱜ? ᱫᱮ, ᱭᱟ ᱢᱟ, ᱭᱟ ᱢᱟ, ᱯᱷᱳᱴᱳ ᱞᱤᱧ ᱢᱮ, ᱵᱩᱡᱷᱟᱹᱣ ᱥᱮ᱾ ᱦᱚᱸ, ᱤᱛᱩᱫ, ᱤᱛᱩᱫ, ᱨᱮᱰᱤ ᱢᱮ, ᱨᱮᱰᱤ᱾ ᱦᱚᱸ, ᱤᱛᱩᱫ, ᱤᱛᱩᱫ ᱢᱟᱱᱮ ᱱᱚᱜᱼᱚᱭ ᱟᱫᱚ᱾ ᱦᱚᱸ, ᱨᱮᱰᱤᱭᱮᱱᱟ᱾ ᱦᱚᱸ, ᱢᱟ, ᱱᱚᱛᱮ ᱟᱹᱪᱩᱨ ᱢᱮ ᱫᱮ, ᱟᱹᱪᱩᱨ ᱢᱮ᱾ ᱢᱟ, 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 ᱫᱮ, ᱯᱷᱳᱴᱳ ᱨᱟᱠᱟᱵ ᱢᱮ᱾ ᱢᱟ, ᱢᱟ, ᱢᱟᱥᱮ᱾ ᱭᱟ, ᱵᱚᱞᱚ, ᱭᱟ, ᱭᱟ, ᱜᱤᱰᱤ ᱢᱮ, ᱭᱟ, ᱱᱚᱣᱟ ᱠᱚ᱾ ᱭᱟ, ᱟᱢᱟᱜ ᱵᱩᱫᱷᱤ ᱛᱮᱜᱮᱢ ᱟᱹᱜᱩ ᱦᱚᱪᱚ ᱠᱤᱫᱤᱧᱟ ᱟᱨᱦᱚᱸ᱾ ᱭᱟ, ᱪᱮᱫ ᱮᱢ ᱪᱤᱠᱟᱹᱭᱮᱫᱼᱟ? ᱭᱟ, ᱪᱮᱫ ᱮᱢ ᱪᱤᱠᱟᱹᱭᱮᱫᱼᱟ? ᱱᱩᱭ ᱫᱩᱞᱟᱹᱲ ᱜᱟᱛᱮ ᱠᱟᱱᱟ, ᱱᱩᱭ ᱤᱛᱩᱫ ᱟᱭ ᱠᱟᱱᱟ, ᱪᱮᱫ ᱤᱧ ᱪᱤᱠᱟᱹᱭᱟ? ᱟᱢ ᱫᱚ ᱵᱟᱢ ᱵᱟᱲᱟᱭᱟ ᱵᱩᱡᱷᱟᱹᱣ, ᱟᱢ ᱫᱚ ᱵᱟᱢ ᱵᱟᱲᱟᱭᱟ᱾ ᱵᱤᱨ ᱦᱟᱱᱟ ᱯᱟᱥᱴᱟ, ᱵᱤᱨ ᱦᱟᱱᱟ ᱯᱟᱥᱴᱟ ᱯᱚᱱᱥᱟ ᱟᱹᱛᱩ, ᱯᱚᱱᱥᱟ ᱟᱹᱛᱩ ᱵᱟᱹᱱᱩᱜᱼᱟ? ᱦᱮᱸ, ᱚᱸᱰᱮᱱᱤᱡ ᱱᱩᱭ ᱫᱚ ᱦᱟᱛᱚᱢ ᱠᱟᱱ ᱫᱚᱭ᱾ ᱭᱟ, ᱱᱩᱭ ᱫᱚᱵᱚᱱ ᱦᱟᱛᱚᱢᱟᱭᱟ᱾ ᱭᱟ, ᱟᱢ ᱫᱚ ᱵᱟᱢ ᱵᱟᱲᱟᱭ ᱠᱟᱫᱮᱭᱟ, ᱤᱧ ᱫᱩᱧ ᱪᱤᱱᱦᱟᱹᱣ ᱠᱟᱫᱮᱭᱟ, ᱤᱧ ᱜᱤᱧ ᱟᱹᱜᱩ ᱦᱚᱴᱚ ᱞᱮᱫᱮ ᱮᱱᱟᱝ ᱦᱚᱨ ᱫᱷᱟᱹᱵᱤᱡ ᱢᱟ᱾ ᱤᱱᱟᱹ ᱜᱮ ᱞᱟᱹᱭ ᱢᱮ᱾ ᱭᱟ, ᱱᱩᱭ ᱡᱩᱫᱤᱧ ᱵᱟᱲᱟᱭ ᱠᱮᱭᱟ, ᱟᱢ ᱱᱩᱭ ᱥᱟᱞᱟᱜ ᱮᱢ ᱨᱚᱯᱚᱲ ᱠᱟᱱᱟ, ᱛᱚᱵᱮ ᱫᱩᱧ ᱢᱟᱱᱟ ᱠᱮᱢᱟ ᱦᱩᱱᱟᱹᱝ᱾ ᱭᱟ, ᱤᱧ ᱫᱚ ᱪᱤᱠᱟᱹᱧ ᱵᱟᱲᱟᱭᱟ ᱱᱩᱭ ᱫᱚ ᱩᱱᱤ ᱦᱟᱛᱚᱢ ᱠᱟᱱᱟ ᱢᱮᱱᱛᱮ? ᱱᱚᱜᱼᱚᱭ ᱱᱚᱝᱠᱟ ᱯᱟᱨᱟ, ᱵᱚᱨᱥᱚ ᱨᱮ ᱢᱤᱫ ᱫᱷᱟᱣ ᱯᱮᱲᱟ ᱠᱚ ᱥᱟᱞᱟᱜ ᱵᱟᱢ ᱧᱟᱯᱟᱢ ᱞᱮᱱᱠᱷᱟᱱ, ᱱᱚᱜᱼᱚ ᱱᱚᱝᱠᱟ ᱯᱮᱲᱟ ᱯᱮᱲᱟ ᱦᱚᱸᱢ ᱵᱟᱯᱞᱟᱜ ᱜᱮᱭᱟ᱾ ᱡᱚᱛᱚ ᱯᱟᱨᱟ ᱱᱚᱜᱼᱚ ᱱᱟ ᱢᱳᱵᱟᱭᱤᱞ ᱨᱮᱭᱟᱜ ᱠᱷᱮᱞ ᱠᱟᱱᱟ᱾ ᱮᱭ, ᱮᱭ, ᱪᱩ, ᱪᱩ, ᱪᱩ᱾